ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱷᱟᱞᱤ ᱞᱟᱭᱤᱵᱷ 24᱾ ᱛᱮᱦᱮᱧ ᱫᱚ ᱢᱤᱫᱴᱮᱡ ᱜᱩᱰ ᱱᱤᱭᱩᱡᱽ ᱤᱧ ᱟᱹᱜᱩ ᱟᱠᱟᱫᱟ ᱟᱨ ᱚᱱᱟ ᱜᱩᱰ ᱱᱤᱭᱩᱡᱽ ᱞᱟᱹᱭ ᱟᱸᱡᱚᱢ ᱵᱚᱱᱟ ᱥᱮ ᱚᱠᱟᱴᱟᱜ ᱤᱧ ᱟᱹᱜᱩ ᱟᱠᱟᱫᱟ ᱟᱨ ᱚᱱᱟ ᱟᱸᱡᱚᱢ ᱛᱟᱵᱚᱱ ᱯᱮ᱾ ᱟᱨ ᱦᱮᱸ, ᱟᱨ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ, ᱛᱚᱵᱮ ᱟᱱᱟ ᱯᱮ ᱵᱩᱡᱷᱟᱹᱣᱟ ᱪᱮᱫ ᱠᱟᱱᱟ ᱜᱩᱰ ᱱᱤᱭᱩᱡᱽ ᱚᱱᱟᱧ ᱟᱹᱜᱩ ᱟᱠᱟᱫᱟ᱾ ᱜᱩᱰ ᱱᱤᱭᱩᱡᱽ ᱫᱚ ᱱᱚᱣᱟ ᱠᱟᱱᱟ ᱡᱮ ᱟᱵᱚ ᱡᱟᱦᱟᱱᱟᱜ ᱦᱤᱱᱫᱤ ᱵᱷᱤᱰᱤᱭᱳ ᱴᱨᱮᱱᱰᱤᱝ ᱨᱮ ᱦᱤᱡᱩᱜ ᱠᱟᱱᱟ ᱟᱹᱰᱤ ᱩᱥᱟᱹᱨᱟ, ᱟᱯᱞᱳᱰ ᱛᱚᱨᱟ ᱥᱟᱶᱛᱮ ᱴᱨᱮᱱᱰᱤᱝ ᱨᱮ ᱦᱤᱡᱩᱜ ᱠᱟᱱᱟ᱾ ᱢᱮᱱᱠᱷᱟᱱ ᱥᱟᱱᱛᱟᱲᱤ ᱵᱷᱤᱰᱤᱭᱳ ᱚᱱᱠᱟ ᱪᱮᱫᱟᱜ ᱵᱟᱝ ᱦᱤᱡᱩᱜ ᱠᱟᱱᱟ? ᱪᱮᱫ ᱠᱟᱨᱚᱱ ᱵᱟᱝ ᱦᱩᱭᱩᱜ ᱠᱟᱱᱟ? ᱚᱱᱟ ᱫᱚ ᱱᱤᱭᱟᱹ ᱵᱷᱤᱰᱤᱭᱳ ᱨᱮᱜᱮ ᱯᱮ ᱵᱟᱲᱟᱭᱟ, ᱥᱮ ᱟᱨ ᱱᱤᱭᱟᱹ ᱵᱷᱤᱰᱤᱭᱳ ᱦᱚᱛᱮ ᱛᱮᱜᱮ ᱵᱚᱱ ᱵᱟᱲᱟᱭᱟ ᱡᱮ ᱴᱨᱮᱱᱰᱤᱝ ᱨᱮᱫᱚ ᱦᱤᱡᱩᱜ ᱠᱟᱱᱟ ᱠᱷᱟᱹᱞᱤ ᱦᱤᱱᱫᱤ, ᱵᱟᱝᱞᱟ, ᱤᱝᱞᱤᱥ ᱟᱨ ᱮᱢᱟᱱ ᱛᱮᱭᱟᱜ ᱵᱷᱟᱥᱟ ᱠᱚᱛᱮ ᱢᱮᱱᱟᱜ ᱠᱟᱫᱟ᱾ ᱢᱮᱱᱠᱷᱟᱱ ᱥᱟᱱᱛᱟᱲᱤ ᱫᱚ ᱵᱟᱝ ᱦᱤᱡᱩᱜ ᱠᱟᱱᱟ᱾ ᱱᱤᱭᱟᱹ 2020 ᱨᱮᱜᱮ ᱤᱱᱟᱹᱜ ᱫᱤᱱ ᱠᱷᱚᱱ ᱤᱭᱩᱴᱩᱵᱽ ᱪᱟᱞᱟᱣ ᱫᱟᱵᱚᱱ, ᱡᱚᱛᱚ ᱦᱚᱲ ᱜᱮ ᱴᱨᱮᱱᱰᱤᱝ ᱨᱮᱵᱚᱱ ᱪᱟᱞᱟᱣ ᱮᱫᱟ, ᱴᱨᱮᱱᱰᱤᱝ ᱧᱮᱞ ᱫᱟᱵᱚᱱ, ᱥᱟᱱᱛᱟᱲᱤ ᱵᱷᱤᱰᱤᱭᱳ ᱫᱚ ᱵᱟᱝ ᱦᱤᱡᱩᱜ ᱠᱟᱱᱟ᱾ ᱢᱮᱱᱠᱷᱟᱱ ᱱᱚᱣᱟ 2020 ᱨᱮ ᱡᱟᱦᱟᱸᱭᱟᱜ ᱤᱭᱩᱴᱩᱵᱽ ᱪᱮᱱᱮᱞ ᱦᱩᱭᱩᱜ ᱠᱟᱱᱟ ᱨᱟᱡᱩ ᱥᱚᱨᱮᱱ, ᱩᱱᱤᱭᱟᱜ ᱴᱨᱮᱱᱰᱤᱝ ᱨᱮ ᱵᱷᱤᱰᱤᱭᱳ ᱦᱮᱡ ᱞᱮᱱᱟ ᱟᱨ ᱚᱱᱟ ᱧᱩᱛᱩᱢ ᱫᱚ ᱦᱩᱭᱩᱜ ᱠᱟᱱᱟ ᱦᱚᱱᱰᱟ ᱜᱟᱹᱰᱤ᱾ ᱦᱚᱱᱰᱟ ᱜᱟᱹᱰᱤ, ᱦᱚᱱᱰᱟ ᱜᱟᱹᱰᱤ᱾ ᱟᱨ ᱢᱤᱫᱴᱮᱡ ᱪᱮᱱᱮᱞ ᱦᱮᱡ ᱠᱟᱱᱟ ᱣᱟᱠ ᱚᱯᱷ ᱟᱹᱫᱤᱵᱟᱹᱥᱤ, ᱚᱱᱟ ᱪᱮᱱᱮᱞ ᱦᱚᱸ ᱴᱨᱮᱱᱰᱤᱝ ᱨᱮ ᱦᱩᱭᱩᱜ ᱠᱟᱱᱟ᱾ ᱥᱠᱨᱤᱱᱥᱚᱴ ᱱᱚᱜᱼᱚᱭ ᱧᱮᱞ ᱯᱮ, ᱣᱟᱠ ᱚᱯᱷ ᱟᱹᱫᱤᱵᱟᱹᱥᱤ, ᱚᱱᱟ ᱦᱚᱸ᱾ ᱪᱮᱫᱟᱜ ᱥᱮ ᱱᱤᱭᱟᱹ ᱠᱤᱱ ᱨᱟᱡᱩ ᱦᱚᱱᱰᱟ ᱜᱟᱹᱰᱤ, ᱨᱟᱡᱩ ᱥᱚᱨᱮᱱᱟᱜ ᱡᱟᱦᱟᱸᱴᱟᱜ ᱪᱮᱱᱮᱞ ᱨᱮ ᱢᱮᱱᱟᱜ ᱠᱟᱫᱟ ᱦᱚᱱᱰᱟ ᱜᱟᱹᱰᱤ ᱥᱮᱨᱮᱧ, ᱚᱱᱟ ᱫᱚ ᱪᱮᱫᱟᱜ, ᱚᱱᱟ ᱵᱷᱤᱰᱤᱭᱳ ᱫᱚ ᱪᱮᱫᱟᱜ ᱥᱮ ᱚᱱᱟ ᱤᱝᱞᱤᱥ ᱣᱟᱨᱰ ᱮ ᱤᱭᱩᱡᱽ ᱠᱟᱫᱟ᱾ ᱦᱚᱱᱰᱟ, ᱦᱚᱱᱰᱟ ᱤᱝᱞᱤᱥ ᱣᱟᱨᱰ ᱦᱩᱭᱩᱜ ᱠᱟᱱᱟ, ᱟᱨ ᱱᱚᱣᱟ ᱟᱹᱫᱤᱵᱟᱹᱥᱤ, ᱣᱟᱠ ᱚᱯᱷ ᱟᱹᱫᱤᱵᱟᱹᱥᱤ, ᱚᱱᱟ ᱦᱚᱸ ᱪᱮᱫᱟᱜ ᱦᱤᱡᱩᱜ ᱠᱟᱱᱟ ᱴᱨᱮᱱᱰᱤᱝ ᱨᱮ? ᱚᱱᱟ ᱦᱚᱸ ᱣᱟᱠ ᱚᱯᱷ ᱟᱹᱫᱤᱵᱟᱹᱥᱤ, ᱣᱟᱠ ᱤᱝᱞᱤᱥ ᱥᱚᱵᱫ ᱠᱟᱱᱟ, ᱣᱟᱠ ᱤᱝᱞᱤᱥ ᱥᱚᱵᱫᱚ ᱠᱟᱱᱟ, ᱚᱱᱟᱛᱮ ᱴᱨᱮᱱᱰᱤᱝ ᱨᱮ ᱦᱤᱡᱩᱜ ᱠᱟᱱᱟ᱾ ᱡᱩᱫᱤ ᱟᱯᱮ ᱦᱚᱸ ᱥᱟᱱᱛᱷᱟᱞᱤ ᱵᱷᱤᱰᱤᱭᱳ ᱦᱚᱸ ᱵᱚᱞᱮ ᱤᱝᱞᱤᱥ ᱥᱚᱵ ᱞᱟᱦᱟᱨᱮ ᱤᱭᱟᱹ ᱦᱩᱭᱩᱜ ᱠᱷᱟᱡ, ᱥᱴᱟᱨᱴᱤᱝ ᱨᱮ, ᱡᱮᱭᱥᱮ ᱴᱟᱭᱴᱮᱞ ᱨᱮ ᱟᱢᱮᱢ, ᱴᱟᱭᱴᱮᱞ ᱨᱮ ᱤᱭᱩᱡᱽ ᱠᱷᱟᱡ ᱮᱢ, ᱚᱱᱟ ᱫᱚ ᱤᱭᱩᱴᱩᱵᱽ ᱟᱹᱰᱤ ᱩᱥᱟᱹᱨᱟ ᱨᱤᱠᱚᱜᱱᱟᱭᱤᱡᱽ ᱟᱭ, ᱵᱚᱞᱮ ᱵᱩᱡᱷᱟᱹᱣᱟᱭ ᱤᱭᱩᱴᱩᱵᱽ, ᱡᱟᱦᱟᱸᱭᱴᱟᱜ ᱤᱭᱩᱴᱩᱵᱽ ᱤᱭᱟᱹᱭᱮᱫ ᱠᱟᱱ ᱥᱮ ᱤᱭᱩᱴᱩᱵᱽ ᱱᱮᱴ, ᱜᱩᱜᱚᱞ, ᱚᱱᱟ ᱩᱥᱟᱹᱨᱟᱭ ᱥᱮᱸᱫᱽᱨᱟ ᱧᱟᱢ ᱜᱚᱫᱟ ᱟᱨ ᱚᱱᱟᱛᱮ ᱴᱨᱮᱱᱰᱤᱝ ᱨᱮ ᱠᱩᱞᱟᱭ᱾ ᱟᱨ ᱩᱱᱠᱩ ᱡᱮᱭᱥᱮ ᱴᱤ ᱥᱤᱨᱤᱡᱽ ᱨᱮᱱᱟᱜ ᱵᱷᱤᱰᱤᱭᱳ ᱪᱤᱠᱟ, ᱚᱱᱟ ᱤᱝᱞᱤᱥ ᱴᱟᱭᱴᱮᱞ ᱦᱩᱭᱩᱜ ᱠᱟᱱᱟ ᱛᱚ, ᱚᱱᱟᱛᱮ ᱠᱷᱟᱹᱞᱤ ᱴᱤ ᱥᱤᱨᱤᱡᱽ ᱨᱮᱱᱟᱜ ᱦᱤᱡᱩᱜᱼᱟ᱾ ᱟᱨᱦᱚᱸ ᱩᱱᱠᱩ ᱵᱞᱚᱜᱟᱨ ᱠᱚ ᱢᱮᱱᱟᱜ ᱠᱚᱣᱟ, ᱩᱱᱠᱩ ᱦᱚᱸ ᱤᱝᱞᱤᱥ ᱥᱚᱵᱫᱚ ᱠᱚ ᱤᱭᱩᱡᱽ ᱮᱫᱟ, ᱚᱱᱟᱛᱮ ᱦᱤᱡᱩᱜ ᱠᱟᱱᱟ᱾ ᱚᱱᱟᱛᱮ ᱟᱵᱚ ᱟᱭᱢᱟ ᱫᱤᱱ ᱠᱷᱚᱱ ᱵᱚᱱ ᱧᱮᱞ ᱮᱫᱟ, ᱵᱟᱝ ᱦᱤᱡᱩᱜ ᱠᱟᱱᱟ, ᱢᱮᱱᱠᱷᱟᱱ 2020 ᱨᱮᱜᱮ ᱦᱮᱡ ᱠᱟᱱᱟ᱾ ᱟᱹᱰᱤ ᱠᱷᱩᱥᱤ ᱨᱮᱱᱟᱜ ᱵᱟᱛ ᱠᱟᱱᱟ ᱱᱤᱭᱟᱹ ᱫᱚ᱾ ᱟᱨ ᱥᱟᱱᱛᱟᱲ ᱥᱚᱢᱟᱡᱽ ᱵᱚᱞᱮ ᱟᱵᱚ ᱱᱚᱣᱟ ᱫᱩᱢᱠᱟ ᱠᱷᱚᱱ ᱜᱮ ᱱᱤᱭᱟᱹ ᱵᱷᱤᱰᱤᱭᱳ ᱫᱚ ᱟᱯᱞᱳᱰ ᱦᱩᱭ ᱠᱟᱱᱟ᱾ ᱟᱨ ᱱᱚᱣᱟ ᱥᱟᱱᱛᱟᱲ ᱯᱟᱨᱜᱟᱱᱟ ᱠᱷᱚᱱ ᱜᱮ, ᱟᱵᱚᱣᱟᱜ ᱡᱷᱟᱲᱠᱷᱚᱸᱰ ᱫᱤᱥᱚᱢ ᱠᱷᱚᱱ ᱜᱮ ᱱᱚᱣᱟ ᱴᱨᱮᱱᱰᱤᱝ ᱨᱮ ᱵᱷᱤᱰᱤᱭᱳ ᱦᱤᱡᱩᱜ ᱠᱟᱱ ᱛᱟᱵᱚᱱᱟ᱾ ᱱᱚᱣᱟ ᱫᱚ ᱟᱹᱰᱤ ᱠᱷᱩᱥᱤ ᱨᱮᱱᱟᱜ ᱵᱟᱛ ᱠᱟᱱᱟ᱾ ᱟᱨ ᱥᱮ ᱟᱹᱰᱤ ᱤᱭᱟᱹ, ᱤᱱᱟᱹᱜ ᱫᱤᱱ ᱵᱚᱱ ᱧᱮᱞ ᱠᱮᱫᱟ ᱡᱚᱛᱚ ᱦᱚᱲ, ᱞᱚᱜᱽᱵᱷᱚᱜᱽ 50 ᱥᱟᱞ ᱠᱷᱚᱱ ᱵᱚ ᱤᱭᱩᱴᱩᱵᱽ ᱥᱮ ᱚᱱᱟ ᱠᱷᱚᱱ ᱟᱜᱮ ᱠᱷᱚᱱ ᱵᱚᱱ ᱧᱮᱞ ᱮᱫᱟ, ᱢᱮᱱᱠᱷᱟᱱ ᱵᱟᱝ ᱦᱤᱡᱩᱜ ᱠᱟᱱ ᱛᱟᱦᱮᱸᱱᱟ, ᱠᱷᱟᱹᱞᱤ ᱫᱤᱠᱩᱣᱟᱜ ᱜᱮ ᱦᱤᱡᱩᱜ ᱠᱟᱱ ᱛᱟᱦᱮᱸᱱᱟ᱾ ᱱᱤᱛᱚᱜ ᱟᱵᱚ ᱵᱟᱹᱭ ᱵᱟᱹᱭᱛᱮ ᱰᱮᱵᱷᱞᱚᱯ ᱪᱟᱞᱟᱜ ᱠᱟᱱᱟ ᱱᱤᱭᱟᱹ ᱤᱭᱩᱴᱩᱵᱽ ᱦᱚᱸ ᱥᱟᱱᱛᱟᱲᱤ ᱨᱮ᱾ ᱟᱫᱚ ᱚᱱᱟᱛᱮ ᱡᱚᱛᱚ ᱠᱚᱜᱮ ᱥᱟᱨᱦᱟᱣᱮᱫ ᱠᱚᱣᱟ ᱱᱤᱭᱟᱹ ᱦᱚᱸ, ᱡᱟᱦᱟᱸᱭ ᱠᱚ ᱵᱮᱱᱟᱣᱮᱫ ᱠᱟᱱ ᱩᱱᱠᱩ ᱦᱚᱸ ᱤᱝᱞᱤᱥ ᱥᱚᱵᱫᱚ ᱠᱚ ᱡᱮᱢᱚᱱ ᱤᱭᱩᱡᱽ ᱞᱮᱠᱷᱟᱡ ᱴᱨᱮᱱᱰᱤᱝ ᱨᱮ ᱦᱤᱡᱩᱜ ᱛᱟᱯᱮᱭᱟ ᱟᱯᱮ ᱵᱷᱤᱰᱤᱭᱳ ᱦᱚᱸ᱾ ᱪᱟᱦᱮ ᱡᱟᱦᱟᱸᱭ ᱠᱟᱱ ᱜᱮ, ᱵᱞᱚᱜᱟᱨ, ᱪᱟᱦᱮ ᱤᱭᱩᱴᱩᱵᱟᱨ, ᱪᱟᱦᱮ ᱟᱭᱢᱟ ᱞᱮᱠᱟᱱᱟᱜ ᱨᱤᱵᱷᱤᱭᱩ ᱠᱚ ᱦᱚᱸ, ᱡᱮᱭᱥᱮ ᱟᱵᱚ ᱫᱚᱵᱚᱱ ᱱᱤᱭᱩ ᱥᱟᱱᱛᱟᱞᱤ, ᱱᱤᱭᱩ ᱥᱟᱱᱛᱟᱞᱤ ᱚᱱᱟ ᱵᱟᱭ ᱨᱤᱠᱚᱜᱱᱟᱭᱤᱡᱟ᱾ ᱱᱤᱭᱩ ᱥᱟᱱᱛᱟᱞᱤ ᱫᱚ ᱱᱤᱭᱩ ᱥᱟᱱᱛᱟᱞᱤ, ᱠᱷᱟᱹᱞᱤ ᱱᱤᱭᱩ ᱥᱟᱱᱛᱟᱞᱤ, ᱢᱮᱱᱠᱷᱟᱱ ᱴᱟᱭᱴᱮᱞ ᱫᱚ ᱵᱟᱝ ᱦᱩᱭ ᱠᱟᱱᱟ᱾ ᱚᱱᱟ ᱢᱟ ᱦᱟᱨ ᱮᱠ ᱠᱳᱭ, ᱢᱚᱛᱞᱚᱵ ᱡᱚᱛᱚ ᱦᱚᱲ ᱵᱚᱱ ᱤᱭᱩᱡᱽ ᱫᱟ ᱱᱤᱭᱩ ᱥᱟᱱᱛᱟᱞᱤ, ᱛᱚ ᱚᱠᱚᱭᱟᱜ ᱦᱤᱡᱩᱜᱼᱟ ᱢᱟᱥᱮ ᱞᱟᱹᱭ ᱢᱮ? ᱢᱮᱱᱠᱷᱟᱱ ᱚᱱᱟ ᱠᱷᱚᱱ ᱟᱞᱟᱜᱽ, ᱡᱮᱭᱥᱮ ᱢᱮᱱᱟᱜ ᱠᱟᱫᱟ ᱣᱟᱞᱠ ᱚᱯᱷ ᱟᱹᱫᱤᱵᱟᱹᱥᱤ, ᱣᱟᱞᱠ ᱚᱯᱷ ᱟᱹᱫᱤᱵᱟᱹᱥᱤ, ᱚᱱᱟ ᱧᱮᱞ ᱢᱮᱥᱮ, ᱣᱟᱞᱠ ᱚᱯᱷ ᱯᱨᱚᱛᱷᱚᱢ ᱨᱮ ᱤᱝᱞᱤᱥ ᱥᱚᱵᱫ ᱢᱮᱱᱟᱜ ᱠᱟᱫᱟ, ᱚᱯᱷ ᱤᱝᱞᱤᱥ ᱥᱚᱵᱫ ᱦᱚᱸ ᱢᱮᱱᱠᱷᱟᱱ ᱟᱹᱫᱤᱵᱟᱹᱥᱤ ᱦᱚᱲ ᱥᱚᱵᱫ ᱠᱟᱱᱟ, ᱦᱮᱸ ᱥᱮ ᱵᱟᱝ? ᱟᱨ ᱱᱤᱭᱟᱹ ᱦᱚᱸ ᱦᱳᱱᱰᱟ, ᱦᱳᱱᱰᱟ ᱤᱝᱞᱤᱥ ᱥᱚᱵᱫ ᱠᱟᱱᱟ, ᱚᱱᱟ ᱪᱮᱱᱮᱞ ᱥᱩᱫᱷᱟᱹ ᱦᱚᱸ ᱴᱨᱮᱱᱰᱤᱝ ᱨᱮ ᱦᱤᱡᱩᱜ ᱠᱟᱱᱟ ᱱᱤᱭᱟᱹ ᱵᱷᱤᱰᱤᱭᱳ ᱨᱮ᱾ ᱟᱨ ᱱᱚᱣᱟ ᱨᱟᱡᱩ ᱥᱚᱨᱮᱱᱟᱜ ᱚᱱᱟ ᱫᱚ ᱦᱩᱭᱩᱜ ᱠᱟᱱᱟ ᱚᱱᱟ ᱦᱳᱱᱰᱟ, ᱦᱳᱱᱰᱟ ᱤᱝᱞᱤᱥ ᱥᱚᱵᱫ ᱠᱟᱱᱟ, ᱵᱤᱫᱮᱥᱤ ᱥᱚᱵᱫ ᱠᱟᱱᱟ, ᱚᱱᱟᱛᱮ ᱦᱮᱡ ᱠᱟᱱᱟ᱾ ᱴᱷᱤᱠ ᱜᱮᱭᱟ ᱜᱟᱛᱮ ᱠᱚ, ᱡᱩᱫᱤ ᱱᱤᱭᱟᱹ ᱵᱷᱤᱰᱤᱭᱳ ᱯᱮ ᱠᱩᱥᱤᱭᱟᱜ ᱠᱟᱱ ᱠᱷᱟᱡ, ᱟᱯᱮ ᱞᱟᱭᱤᱠ ᱟᱨ ᱥᱮᱭᱟᱨ ᱟᱨ ᱥᱟᱵᱥᱠᱨᱟᱭᱤᱵ ᱟᱨ ᱚᱱᱟ ᱟᱨᱟᱜ ᱵᱟᱴᱚᱱ ᱢᱮᱱᱟᱜ ᱠᱟᱜ, ᱚᱱᱟ ᱫᱚ ᱫᱟᱵᱟᱣ ᱠᱟᱛᱮ ᱦᱮᱸᱫᱮ ᱜᱚᱞ ᱠᱟᱛᱟ ᱵᱚᱱ ᱯᱮ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱢᱩᱪᱟᱹᱫ᱾